ᱵᱷᱳᱨ ᱫᱚ ᱟᱞᱚᱯᱮ ᱵᱮᱨᱮᱫᱟ᱾ ᱥᱮᱨᱮᱧ ᱢᱮ ᱵᱩᱲᱦᱤ᱾ ᱦᱮᱸ, ᱟᱨ ᱤᱧ ᱪᱩᱢᱟᱹᱲᱟ ᱠᱮᱫ ᱠᱚᱣᱟᱹᱧ ᱜᱟᱹᱭ ᱠᱚ᱾ ᱦᱳᱭ, ᱥᱮᱨᱮᱧ ᱢᱮ᱾ ᱥᱟᱱᱟᱢ ᱠᱚ ᱟᱨ ᱢᱤᱫᱴᱤᱡ ᱵᱞᱚᱜ ᱵᱷᱤᱰᱤᱭᱳ ᱟᱹᱜᱩ ᱠᱟᱛᱮ ᱟᱹᱞᱤᱧ ᱞᱤᱧ ᱦᱮᱡ ᱥᱮᱴᱮᱨ ᱮᱱᱟ᱾ ᱟᱨ ᱪᱚᱞᱚ, ᱱᱤᱛᱚᱜ ᱠᱟᱛᱷᱟ ᱫᱚ ᱥᱚᱦᱨᱟᱭ ᱠᱟᱱᱟ ᱥᱮ, ᱡᱟᱦᱟᱸ ᱫᱚ ᱥᱚᱦᱨᱟᱭᱚᱜ ᱠᱟᱱᱟ, ᱠᱩᱱᱟᱹᱢᱤ ᱥᱚᱦᱨᱟᱭ᱾ ᱦᱳᱭ, ᱠᱩᱱᱟᱹᱢᱤ ᱥᱚᱦᱨᱟᱭ ᱨᱮ ᱟᱯᱮ ᱠᱚ ᱥᱟᱹᱜᱩᱱ ᱫᱟᱨᱟᱢ᱾ ᱟᱨ ᱱᱤᱛᱚᱜ ᱛᱮᱦᱮᱧᱟᱜ ᱜᱚᱰ ᱵᱚᱸᱜᱟ ᱦᱩᱭᱩᱜ ᱠᱟᱱᱟ, ᱟᱫᱚ ᱚᱱᱛᱮ ᱥᱮᱫ ᱜᱮᱵᱚ ᱪᱟᱞᱟᱜ ᱠᱟᱱᱟ᱾ ᱪᱚ, ᱚᱱᱛᱮ ᱱᱟᱜ ᱤᱧ ᱫᱮᱠᱷᱟᱣ ᱟᱵᱚᱱ ᱠᱟᱱᱟ᱾ ᱥᱩᱨ ᱨᱮᱜᱮ ᱦᱩᱭᱩᱜ ᱠᱟᱱᱟ ᱦᱟᱸᱜ᱾ ᱮᱠᱫᱚᱢ ᱥᱩᱨ ᱨᱮ ᱦᱩᱭᱩᱜ ᱠᱟᱱᱟ, ᱚᱸᱰᱮ ᱜᱮᱞᱤᱧ ᱪᱟᱞᱟᱜ ᱠᱟᱱᱟ᱾ ᱦᱳᱭ᱾ ᱪᱚ, ᱚᱱᱛᱮ ᱜᱮᱞᱤᱧ ᱫᱮᱠᱷᱟᱣ ᱟᱯᱮᱭᱟ᱾ ᱪᱚ, ᱛᱟᱦᱮᱱ ᱯᱮ ᱱᱚᱝᱠᱟ ᱜᱮ᱾ A few moments later. ᱱᱤᱛᱚᱜ ᱯᱨᱚᱥᱟᱫᱤ ᱡᱟᱦᱟᱸ ᱯᱟᱲᱟᱣ ᱟᱠᱟᱱᱟ, ᱡᱚᱢᱮᱫᱼᱟ ᱞᱮ ᱯᱩᱨᱟᱹ᱾ ᱞᱟᱡ ᱵᱤ ᱠᱟᱛᱮ ᱜᱮ ᱵᱮᱨᱮᱫ ᱯᱮ᱾ ᱱᱩᱠᱤᱱ ᱫᱚ ᱞᱟᱡ ᱟᱹᱣᱨᱤ ᱵᱤ ᱵᱷᱳᱨ ᱫᱚ ᱟᱞᱚᱯᱮ ᱵᱮᱨᱮᱫᱟ᱾ अभी मजा आएगा ना भिड़ू। ᱟᱹᱣᱨᱤ ᱵᱤ ᱵᱷᱳᱨ ᱫᱚ ᱟᱞᱚᱯᱮ ᱵᱮᱨᱮᱫᱟ᱾ ᱡᱟᱹᱜᱩ ᱪᱮ ᱥᱚᱲᱮ ᱜᱮ? ᱠᱟᱦᱟᱭ ᱢᱮᱱᱮᱜᱼᱟ? ᱩᱱᱠᱩ ᱫᱚ ᱡᱟᱹᱜᱩ ᱠᱚ ᱡᱚᱢᱮᱫ ᱛᱟᱦᱮᱱᱟ᱾ ᱦᱮᱸ, ᱨᱟᱦᱩᱞ᱾ ᱟᱞᱮ ᱡᱟᱹᱜᱩ ᱦᱚᱸ ᱥᱚᱲᱮ ᱦᱚᱸ᱾ ᱤᱝᱞᱤᱥ ᱵᱷᱟᱥᱟ ᱞᱮ ᱢᱮᱱᱟ᱾ ᱥᱚᱲᱮ ᱜᱮ᱾ ᱟᱞᱮ ᱦᱚᱸ ᱥᱚᱲᱮ ᱜᱮᱞᱮ ᱡᱚᱢᱮᱜᱼᱟ᱾ ᱟᱞᱮ ᱦᱚᱸ ᱥᱚᱲᱮ ᱜᱮ ᱡᱟᱹᱜᱩ᱾ ᱟᱪᱪᱷᱟ᱾ ᱟᱨ ᱱᱮᱜᱼᱮ ᱱᱤᱭᱟᱹ ᱪᱮᱫ ᱛᱟᱞᱮ ᱛᱟᱦᱮᱸ ᱠᱟᱱᱟ ᱪᱚᱝ? ᱪᱮᱫ ᱠᱟᱱᱟ? ᱯᱩᱸᱰᱤ ᱡᱟᱹᱜᱩ᱾ ᱯᱩᱸᱰᱤ ᱯᱩᱸᱰᱤ ᱡᱟᱹᱜᱩ᱾ ᱯᱩᱸᱰᱤ ᱯᱩᱸᱰᱤ᱾ ᱟᱨ ᱚᱸᱰᱮ ᱦᱚᱸ ᱡᱟᱹᱜᱩ ᱦᱮᱱᱟᱭ ᱢᱤᱫᱴᱟᱝ᱾ ᱟᱪᱪᱷᱟ᱾ ᱡᱟᱹᱜᱩ ᱡᱚᱢ ᱛᱟᱞᱮ ᱫᱚᱢᱮ᱾ ᱡᱚᱢᱮᱨ ᱫᱚ ᱯᱮ ᱦᱤᱡᱩᱜ ᱯᱮ ᱟᱯᱮ ᱦᱚᱸ᱾ ᱯᱩᱨᱟᱹ ᱱᱚᱛᱮ ᱟᱹᱰᱤ ᱡᱳᱨ ᱞᱚᱞᱚ ᱠᱟᱱᱟ, ᱞᱚᱞᱚ ᱫᱚ ᱡᱚᱢᱮᱫ ᱜᱮᱭᱟᱞᱮ ᱡᱚᱢ ᱫᱚ᱾ ᱡᱚᱢ ᱫᱚ ᱡᱚᱢ ᱜᱮ, ᱟᱫᱚ ᱪᱮᱫ ᱞᱮᱠᱟ? ᱟᱨᱦᱚᱸ ᱪᱮ? ᱟᱨᱦᱚᱸ ᱱᱤᱱᱟᱹᱜ ᱫᱷᱟᱨᱟ ᱜᱮ ᱵᱚᱭᱦᱟ? ᱟᱹᱜᱩᱭᱟᱵᱚᱱ ᱵᱟᱠᱷᱟᱡ᱾ ᱟᱨ ᱢᱟ ᱥᱟᱱᱟᱢ ᱢᱮᱱᱟᱜ ᱵᱚᱱ ᱜᱮᱭᱟ᱾ ᱟᱵᱚ ᱫᱚ ᱟᱹᱜᱩᱭᱟᱵᱚᱱ᱾ ᱟᱪᱪᱷᱟ, ᱟᱹᱜᱩᱭᱟᱵᱚᱱ᱾ ᱟᱹᱜᱩᱭᱟᱵᱚᱱ᱾ ᱞᱟᱥᱴ ᱨᱮ ᱠᱷᱮᱛ ᱵᱚᱱ ᱩᱴᱷᱟᱹᱣᱟ᱾ ᱱᱚᱛᱮ ᱦᱮᱱᱟᱜᱼᱟ᱾ ᱟᱨ ᱱᱟᱛᱮ ᱦᱚᱸᱠᱚ ᱡᱚᱢᱮᱫ ᱛᱟᱦᱮᱱ᱾ ᱟᱨ ᱱᱤᱛᱚᱜ ᱫᱚ ᱰᱟᱝᱨᱤ ᱠᱚ ᱱᱩᱠᱩ ᱢᱤᱫᱴᱷᱮᱡ ᱞᱮ ᱢᱤᱞᱟᱹᱣᱮᱫ ᱠᱚᱣᱟ, ᱥᱩᱱᱩᱢ ᱠᱚ ᱚᱡᱚᱜ ᱵᱟᱲᱟ ᱠᱟᱛᱮᱫ᱾ ᱱᱩᱭ ᱵᱟᱹᱵᱩ ᱱᱚᱰᱮ ᱥᱩᱱᱩᱢ ᱚᱡᱚᱜ ᱠᱟᱱᱟ᱾ ᱦᱳᱭ, ᱚᱱᱛᱮ ᱟᱬᱜᱚ ᱦᱚᱪᱚ ᱠᱚᱯᱮ᱾ ᱮ ᱰᱩᱵᱩ ᱵᱟᱹᱵᱩ, ᱚᱱᱛᱮ ᱟᱬᱜᱚ ᱠᱚᱢ, ᱚᱱᱛᱮ᱾ ᱟᱨ ᱱᱤᱛᱚᱜ ᱞᱟᱛᱟᱨ ᱜᱚᱲᱟ ᱜᱮᱞᱮ ᱟᱬᱜᱚᱭᱮᱫ ᱠᱚᱣᱟ ᱱᱟᱦᱟᱜ᱾ ᱚᱱᱛᱮ ᱢᱤᱞᱟᱹᱣ ᱡᱩᱞᱟᱹᱣ ᱠᱚᱣᱟᱞᱮ᱾ ᱞᱟᱛᱟᱨ ᱜᱚᱲᱟ᱾ ᱟᱹᱪᱩᱨ ᱠᱚᱢ, ᱟᱹᱪᱩᱨ ᱠᱚᱢ᱾ ᱟᱹᱪᱩᱨ ᱠᱚᱵᱤᱱ᱾ ᱦᱚᱸ, ᱚᱱᱛᱮ ᱫᱚ ᱴᱷᱤᱠ ᱜᱮᱭᱟ᱾ ᱚ᱾ ᱚᱱᱟ ᱟᱲᱮ ᱨᱮ ᱛᱟᱦᱮᱱ ᱢᱮ ᱢᱤᱫ ᱦᱚᱲ᱾ ᱚᱱᱟ ᱟᱲᱮ ᱨᱮ ᱛᱟᱦᱮᱱ ᱢᱮ ᱥᱮ ᱱᱟᱦᱟᱜ᱾ ᱟᱨᱟᱢ ᱛᱮ᱾ ᱵᱟᱥ, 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 ᱵᱟᱥ᱾ ᱚ᱾ ᱚ᱾ ᱵᱟᱭ ᱜᱟᱱᱚᱜᱼᱟ ᱱᱤᱛᱚᱜ ᱫᱚ᱾ ᱚᱡᱚᱜ ᱮᱱᱟᱢ ᱛᱚ? ᱮᱠᱫᱚᱢ᱾ ᱜᱟᱱ ᱠᱟᱢ ᱛᱚᱵᱮ᱾ ᱱᱩᱠᱩ ᱫᱚ ᱯᱩᱨᱟᱹ ᱠᱟᱱᱴᱟ ᱥᱚᱱᱟ ᱨᱮᱱ ᱰᱟᱹᱝᱨᱤ ᱠᱚ ᱠᱟᱱᱟ ᱠᱚ᱾ ᱛᱮᱦᱮᱧ ᱟᱠᱚᱣᱟᱜ ᱯᱚᱨᱚᱵᱽ ᱮᱦᱚᱵᱚᱜ ᱠᱟᱱᱛᱮ ᱜᱚᱰ ᱵᱚᱸᱜᱟ ᱠᱟᱛᱮᱫ ᱱᱤᱛᱚᱜ ᱫᱚ ᱵᱤᱞᱤ ᱞᱮᱵᱮᱫ ᱞᱟᱹᱜᱤᱫ ᱱᱟᱦᱟᱜ ᱥᱟᱯᱲᱟᱣ ᱪᱟᱞᱟᱜ ᱠᱟᱱᱟ᱾ A few moments later. 1 hour later. ᱚᱱᱛᱮ ᱛᱮᱦᱮᱧ ᱥᱚᱲᱮ ᱠᱚᱞᱮ ᱡᱚᱢ ᱵᱟᱲᱟ ᱠᱮᱫ ᱜᱮᱭᱟ ᱟᱨ ᱥᱟᱶᱛᱮ ᱰᱟᱹᱝᱨᱤ ᱠᱚ ᱟᱹᱰᱤ ᱥᱚᱠᱛᱚ ᱠᱚ ᱵᱷᱤᱲᱠᱟᱹᱣ ᱮᱱᱟ, ᱡᱟᱦᱟᱸ ᱫᱚ ᱵᱤᱞᱤ ᱞᱮᱵᱮᱫ ᱞᱟᱹᱜᱤᱫ ᱞᱮ ᱟᱲᱟᱜ ᱞᱟᱜ ᱠᱚᱣᱟ᱾ ᱚᱱᱟ ᱠᱚᱦᱚᱸ ᱩᱱᱠᱩ ᱠᱚ ᱥᱟᱢᱴᱟᱣ ᱵᱟᱲᱟ ᱠᱟᱛᱮᱫ ᱱᱤᱛᱚᱜ ᱠᱟᱹᱨᱤᱵ ᱠᱟᱹᱨᱤᱵ ᱛᱤᱱᱟᱹᱜ ᱦᱩᱭᱩᱜ ᱠᱟᱱᱟ ᱴᱟᱭᱤᱢ? ᱞᱟᱹᱭ ᱢᱮ᱾ ᱴᱟᱭᱤᱢ ᱦᱩᱭᱩᱜ ᱠᱟᱱᱟ ᱛᱟᱵᱚ 5ᱴᱟ 4 ᱫᱮᱠᱷᱟᱣᱮᱫᱼᱟᱭ᱾ ᱟᱨ ᱱᱤᱛᱚᱜ ᱟᱹᱞᱤᱧ ᱱᱚᱜᱼᱚᱭ ᱦᱩᱰᱤᱧ ᱦᱩᱰᱤᱧ ᱜᱤᱫᱽᱨᱟᱹ ᱦᱚᱯᱚᱱ ᱥᱟᱞᱟᱜ ᱤᱧ ᱦᱮᱡ ᱟᱠᱟᱱᱟ ᱫᱷᱩᱵᱤ ᱛᱟᱥᱟᱫ ᱤᱫᱤ᱾ ᱢᱟ ᱩᱠᱩᱨᱤᱡ ᱧᱮᱞ ᱧᱟᱢ ᱠᱟᱜ ᱟᱢ ᱚᱠᱟᱨᱮ? ᱟᱨ ᱱᱚᱣᱟ ᱫᱚ ᱜᱟᱹᱭ ᱪᱩᱢᱟᱹᱲᱟ ᱞᱟᱹᱜᱤᱫ ᱛᱮᱦᱮᱧ ᱱᱟᱦᱟᱜ ᱪᱩᱢᱟᱹᱲᱟ ᱠᱚᱣᱟ ᱞᱮ ᱥᱮ, ᱚᱱᱟ ᱞᱟᱹᱜᱤᱫ ᱜᱮ ᱚᱱᱟ ᱤᱫᱤ ᱦᱩᱭᱩᱜᱼᱟ᱾ ᱟᱨ ᱠᱟᱹᱢᱤ ᱠᱟᱱᱟ ᱠᱚ ᱟᱭᱳ ᱛᱟᱠᱚ ᱢᱟ, ᱚᱱᱟ ᱞᱟᱹᱜᱤᱫ ᱱᱤᱡᱮᱨ ᱜᱮ ᱚᱱᱟ ᱠᱚ ᱥᱟᱯᱲᱟᱣ ᱦᱩᱭᱩᱜᱼᱟ ᱩᱱᱠᱩᱣᱟᱜ᱾ ᱟᱨ ᱧᱮᱞᱟᱵᱚ ᱫᱷᱤᱱᱟᱹᱝ ᱪᱩᱢᱟᱹᱲᱟ ᱥᱮᱫ ᱜᱮ ᱱᱟᱦᱟᱜ᱾ ᱪᱚ ᱛᱟᱦᱮᱱ ᱯᱮ ᱱᱚᱝᱠᱟ ᱜᱮ ᱥᱮ᱾ ᱪᱚ ᱱᱚᱜᱼᱚ ᱱᱚᱛᱮ ᱫᱷᱩᱵᱤ ᱜᱷᱟᱥ ᱧᱮᱞ ᱞᱤᱧ ᱦᱮᱡ ᱟᱠᱟᱱᱟ, ᱯᱟᱱᱛᱮᱭᱮᱫᱼᱟ ᱦᱟᱸᱜ ᱞᱤᱧ᱾ ᱚᱠᱟ ᱠᱟᱱᱟ? ᱵᱟᱹᱧ ᱧᱟᱢᱮᱫᱼᱟ ᱱᱚᱛᱮ ᱨᱮᱢᱟ᱾ ᱦᱳᱭ, ᱱᱚᱜᱼᱚ ᱱᱚᱣᱟ ᱠᱚᱨᱮ ᱢᱤᱫ ᱵᱟᱨ ᱦᱮᱱᱟᱜᱼᱟ᱾ ᱱᱚᱣᱟ ᱫᱚ ᱵᱟᱝ ᱠᱟᱱᱟ᱾ ᱪᱮᱫ ᱜᱟᱹᱰᱭᱟᱹ ᱟᱲᱮ ᱥᱮᱫ ᱱᱚᱛᱮ ᱨᱮ ᱵᱟᱹᱧ ᱴᱷᱤᱠᱟᱹᱭᱟ᱾ ᱜᱷᱟᱥ ᱦᱮᱡ ᱞᱮ ᱦᱮᱡ ᱟᱠᱟᱱᱟ᱾ अरे, कहना क्या चाहते हो? ᱵᱟᱝᱟ, ᱪᱮᱫ ᱠᱚ ᱢᱮᱱᱟ? ᱛᱤᱭᱩᱜ᱾ ᱱᱚᱜᱼᱚ ᱱᱚᱣᱟ ᱠᱟᱱᱟ ᱫᱷᱩᱵᱤ ᱜᱷᱟᱥ ᱫᱚ᱾ ये बड़ी अच्छी बात कही आप। ᱱᱚᱣᱟ ᱫᱚ ᱜᱟᱹᱭ ᱪᱩᱢᱟᱹᱲᱟ ᱞᱟᱹᱜᱤᱫ ᱞᱮ ᱤᱫᱤᱭᱮᱜᱼᱟ᱾ ᱥᱯᱮᱥᱟᱞ ᱫᱷᱩᱵᱤ ᱜᱷᱟᱥ ᱛᱮ ᱡᱟᱦᱟᱸ ᱠᱚ ᱪᱩᱢᱟᱹᱲᱟ ᱠᱚᱣᱟ᱾ ᱦᱳᱭ᱾ ᱮᱱᱟᱝ ᱫᱚ ᱦᱟᱱᱛᱮ ᱨᱮᱞᱤᱧ ᱯᱟᱱᱛᱮ ᱵᱟᱲᱟᱭᱮᱫ ᱛᱟᱦᱮᱸᱫ ᱫᱚ᱾ ᱜᱟᱹᱰᱭᱟᱹ ᱞᱤᱧ ᱪᱟᱞᱟᱣ ᱜᱚᱫᱚᱜ ᱠᱟᱱ ᱜᱮ ᱛᱟᱦᱮᱸᱫ ᱦᱟᱸᱰᱮ᱾ ᱵᱟᱝ, ᱟᱞᱮ ᱜᱟᱹᱰᱭᱟᱹ ᱟᱲᱮ᱾ ᱨᱟᱠᱮᱥ ᱮ ᱢᱮᱱᱮᱫᱼᱟ ᱱᱟᱦᱟᱜ ᱦᱟᱸᱰᱮ ᱢᱮᱱᱮᱫᱼᱟ᱾ 1 hour later. ᱜᱟᱹᱭ ᱪᱩᱢᱟᱹᱲᱟᱜ ᱠᱚ ᱥᱮᱴᱮᱨ ᱵᱟᱝ, ᱰᱟᱝᱨᱟ ᱠᱟᱱᱟ᱾ ᱵᱟᱨ ᱫᱷᱟᱣ ᱜᱮ ᱥᱮ ᱵᱩᱰᱷᱤ? ᱜᱟᱹᱭ ᱫᱚ᱾ ᱯᱮ ᱫᱷᱟᱣ᱾ ᱥᱮᱨᱮᱧ ᱢᱮ ᱵᱩᱰᱷᱤ᱾ ᱦᱮᱸ, ᱟᱨ ᱤᱧ ᱪᱚ ᱵᱟᱲᱟ ᱠᱮᱫ ᱛᱤᱧ ᱜᱟᱹᱭ ᱠᱚ᱾ ᱦᱳᱭ, ᱥᱮᱨᱮᱧ ᱢᱮ᱾ ᱵᱟᱭ ᱚᱰᱚᱠᱚᱜ ᱠᱟᱱᱟ, ᱢᱟ ᱵᱚᱱ ᱞᱟᱹᱭ ᱟᱹᱧ ᱵᱤᱱ ᱤᱱᱟᱹ ᱠᱷᱟᱹᱞᱤ ᱥᱮᱨᱮᱧ ᱫᱚ᱾ ᱪᱚ ᱛᱚᱵᱮ ᱦᱟᱱᱛᱮ ᱛᱟᱝ ᱞᱮᱜᱮ ᱵᱚ᱾ तू समझा? हाँ। नहीं, तू समझा नहीं। ᱥᱮᱨᱮᱧ ᱫᱚ᱾ ᱪᱚ ᱛᱚᱵᱮ ᱦᱟᱱᱛᱮ ᱛᱟᱝ ᱞᱮᱜᱮ ᱵᱚ᱾ I hope ᱛᱮᱦᱮᱧᱟᱜ ᱵᱷᱤᱰᱤᱭᱳ ᱟᱯᱮ ᱯᱮ ᱠᱩᱥᱤᱭᱟᱜᱼᱟ, ᱪᱮᱫᱟᱜ ᱥᱮ ᱛᱮᱦᱮᱧ ᱫᱚ ᱯᱟᱦᱞᱟ ᱫᱤᱱ ᱠᱟᱱᱟ ᱥᱚᱦᱨᱟᱭ ᱨᱮᱭᱟᱜ, ᱡᱟᱦᱟᱸ ᱫᱚ ᱠᱩᱱᱟᱹᱢᱤ ᱥᱚᱦᱨᱟᱭ, ᱱᱚᱣᱟ ᱫᱚ ᱢᱟᱱᱟᱣᱮᱫᱼᱟ ᱞᱮ᱾ ᱟᱨ ᱛᱮᱦᱮᱧ ᱫᱚ ᱜᱚᱰ ᱵᱚᱸᱜᱟ ᱦᱩᱭ ᱟᱠᱟᱱᱟ, ᱮᱱᱟᱝ ᱡᱟᱦᱟᱸ ᱞᱮᱠᱟ ᱯᱮ ᱧᱮᱞ ᱟᱠᱟᱫᱼᱟ᱾ ᱟᱨ ᱱᱤᱛᱚᱜ ᱜᱮ ᱜᱟᱹᱭ ᱪᱩᱢᱟᱹᱲᱟ ᱠᱚ ᱦᱩᱭᱮᱱᱟ, ᱜᱟᱹᱭ ᱰᱟᱝᱨᱟ ᱪᱩᱢᱟᱹᱲᱟ᱾ ᱟᱨ ᱵᱷᱤᱰᱤᱭᱳ ᱟᱯᱮ ᱯᱮ ᱠᱩᱥᱤᱭᱟᱜᱼᱟ, ᱟᱨ ᱚᱱᱟ ᱫᱚ ᱤᱧᱟᱹᱜ ᱟᱥᱟ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱜᱟᱯᱟ ᱪᱮ ᱫᱷᱤᱱᱟᱹᱝᱟᱜ ᱱᱟᱦᱟᱜ ᱯᱨᱳᱜᱨᱟᱢ ᱡᱟᱦᱟᱸ ᱦᱮᱱᱟᱜᱼᱟ, ᱚᱱᱟ ᱫᱚ ᱜᱟᱯᱟ ᱱᱮᱠᱥᱴ ᱨᱤᱧ ᱫᱮᱠᱷᱟᱣ ᱟᱯᱮᱭᱟ᱾ ᱚᱱᱟ ᱫᱚ ᱦᱩᱭᱩᱜ ᱠᱟᱱᱟ ᱰᱷᱮᱝᱜᱩᱣᱟᱹᱱ᱾ ᱪᱚᱞᱚ, ᱵᱟᱭ ᱵᱟᱭ᱾